ᱡᱚᱦᱟᱨ ᱜᱮ ᱥᱟᱱᱟᱢ ᱜᱚᱜᱚ ᱵᱟᱵᱟ ᱵᱚᱭᱦᱟ ᱢᱤᱥᱨᱟ, ᱤᱧ ᱛᱚᱨᱚᱯ ᱠᱷᱚᱱ ᱨᱩᱯᱮ ᱡᱚᱦᱟᱨ᱾ ᱛᱮᱦᱮᱧ ᱫᱚᱧ ᱜᱟᱞᱢᱟᱨᱟᱣ ᱟᱵᱚ ᱛᱟᱞᱟᱨᱮ ᱡᱮ ᱵᱚᱞᱮ ᱟᱵᱚ ᱥᱚᱢᱟᱡᱽ ᱨᱮ ᱟᱭᱢᱟ ᱞᱮᱠᱟᱱ ᱜᱷᱚᱴᱱᱟ ᱦᱩᱭᱩᱜ ᱠᱟᱱᱟ, ᱟᱹᱰᱤ ᱜᱷᱚᱴᱱᱟ ᱦᱩᱭᱩᱜ ᱠᱟᱱᱟ, ᱞᱮᱠᱤᱱ ᱚᱱᱟ ᱜᱷᱚᱴᱱᱟ ᱵᱟᱨᱮᱛᱮ ᱱᱟᱥᱮᱭᱟᱜ ᱦᱚᱸ ᱵᱟᱵᱚᱱ ᱪᱟᱨᱪᱟᱭᱮᱫᱟ, ᱱᱟᱥᱮᱭᱟᱜ ᱦᱚᱸ ᱵᱟᱵᱚᱱ ᱜᱩᱱᱟᱹᱱᱚᱜ ᱠᱟᱱᱟ᱾ ᱞᱮᱠᱤᱱ ᱚᱱᱟ ᱜᱷᱚᱴᱱᱟ ᱵᱚᱱ ᱧᱮᱞ ᱠᱟᱜ ᱠᱟᱱᱟ ᱟᱨ ᱧᱮᱞ ᱦᱟᱹᱵᱤᱡ ᱜᱮ ᱛᱟᱦᱮᱱ ᱠᱟᱱᱟ, ᱞᱮᱠᱤᱱ ᱚᱱᱟ ᱨᱮᱱᱟᱜ ᱪᱟᱨᱪᱟ ᱵᱤᱪᱟᱹᱨ ᱪᱮᱫ ᱜᱮ ᱵᱟᱝ᱾ ᱠᱷᱟᱹᱞᱤ ᱰᱟᱸᱰᱚᱢᱮᱢ, ᱰᱟᱸᱰᱚᱢ ᱯᱚᱭᱥᱟ ᱡᱚᱢ ᱢᱮ ᱥᱮ ᱩᱲᱩᱢ ᱢᱮ᱾ ᱛᱮᱦᱮᱧ ᱫᱚ ᱚᱱᱠᱟᱱᱟᱜ ᱪᱟᱨᱪᱟᱧ ᱟᱹᱜᱩᱭᱮᱫᱟ, ᱪᱟᱨᱪᱟᱭᱟᱵᱚᱱ ᱱᱤᱭᱟᱹ ᱠᱟᱛᱷᱟ ᱨᱮ᱾ ᱟᱸᱡᱚᱢ ᱯᱮ, ᱱᱤᱭᱟᱹ ᱵᱷᱤᱰᱤᱭᱳ ᱥᱩᱨᱩ ᱠᱷᱚᱱ ᱧᱮᱞ ᱯᱮ ᱢᱩᱪᱟᱹᱫ ᱦᱟᱹᱵᱤᱡ, ᱛᱚᱵᱮ ᱜᱮ ᱡᱟᱦᱟᱱᱟᱜ ᱠᱟᱛᱷᱟ ᱵᱚᱱ ᱵᱩᱡᱷᱟᱹᱣ ᱫᱟᱲᱮᱭᱟᱜ ᱢᱟ᱾ ᱤᱧ ᱫᱚ ᱱᱤᱭᱟᱹ ᱠᱟᱛᱷᱟᱧ ᱢᱮᱱᱫᱟ ᱵᱚᱞᱮ, ᱡᱮ ᱠᱩᱲᱤ ᱠᱚᱲᱟ ᱠᱚ ᱵᱟᱹᱲᱤᱡ ᱫᱟ ᱥᱮ ᱫᱤᱠᱩ ᱠᱚᱠᱚ ᱦᱮᱡ ᱠᱟᱛᱮ ᱟᱵᱚ ᱠᱚᱨᱮᱱ ᱵᱟᱹᱵᱩ ᱵᱤᱴᱤ ᱠᱚ ᱪᱷᱤᱲᱟᱹᱣᱮᱫ ᱠᱚᱣᱟ ᱥᱮ ᱠᱚ ᱜᱟᱞᱟᱛ ᱥᱚᱢᱵᱚᱱᱫᱷ ᱠᱚ ᱫᱚᱦᱚᱭᱮᱫᱟ ᱟᱨ ᱯᱮ ᱥᱟᱵᱮᱫ ᱠᱚᱣᱟ, ᱵᱷᱤᱰᱤᱭᱳ ᱯᱮ ᱵᱷᱟᱭᱨᱟᱞ ᱫᱟ, ᱵᱷᱤᱰᱤᱭᱳ ᱵᱮᱱᱟᱣ ᱠᱟᱛᱮ ᱯᱮ ᱵᱷᱟᱭᱨᱟᱞ ᱫᱟ᱾ ᱟᱫᱚ ᱱᱤᱭᱟᱹ ᱠᱚ ᱵᱷᱟᱭᱨᱟᱞ ᱵᱷᱤᱰᱤᱭᱳ ᱟᱵᱚ ᱥᱚᱢᱟᱡᱽ ᱜᱮ ᱵᱟᱹᱲᱤᱡ ᱫᱟ᱾ ᱱᱤᱭᱟᱹ ᱵᱷᱤᱰᱤᱭᱳ ᱵᱮᱱᱟᱣᱮᱫ ᱠᱟᱱ ᱠᱷᱟᱡ, ᱡᱟᱦᱟᱸᱭ ᱠᱩᱲᱤ ᱠᱚᱲᱟ ᱠᱚ ᱵᱟᱹᱲᱤᱡ ᱮᱫ ᱠᱟᱱ ᱠᱷᱟᱡ, ᱛᱚ ᱵᱷᱤᱰᱤᱭᱳ ᱵᱚᱭᱦᱟ ᱟᱞᱚᱯᱮ ᱵᱮᱱᱟᱣᱟ᱾ ᱪᱮᱫᱟᱜ ᱚᱱᱟ ᱟᱯᱮ ᱟᱛᱳ ᱨᱮᱱᱟᱜ ᱤᱭᱟᱹ, ᱟᱯᱮ ᱟᱛᱳ ᱨᱮᱱ ᱦᱚᱲ ᱠᱟᱱ ᱜᱮᱭᱟ ᱥᱮ ᱟᱯᱮ ᱟᱛᱳ ᱨᱮᱱ ᱠᱩᱲᱤ ᱠᱟᱱ ᱜᱮᱭᱟ ᱥᱮ ᱟᱯᱮ ᱟᱛᱳ ᱨᱮᱱ ᱠᱚᱲᱟ ᱠᱟᱱ ᱜᱮᱭᱟ ᱥᱮ ᱮᱴᱟᱜ ᱟᱛᱳ ᱨᱮᱱ ᱠᱩᱲᱤ, ᱫᱤᱠᱩ ᱠᱚᱲᱟ ᱜᱮ, ᱚᱱᱟ ᱟᱯᱮ ᱛᱮ ᱠᱷᱩᱫ ᱛᱮ ᱟᱯᱮᱭᱟᱜ ᱟᱛᱳ ᱨᱮᱱᱟᱜ ᱤᱡᱽᱡᱚᱛ ᱯᱮ ᱩᱲᱟᱹᱣ ᱫᱟ᱾ ᱩᱱᱠᱤᱱ ᱠᱚᱲᱟ ᱢᱟ ᱤᱡᱽᱡᱚᱛ ᱢᱟ ᱩᱲᱟᱹᱣ ᱜᱮ, ᱥᱟᱛ ᱥᱟᱛ ᱛᱮ ᱟᱯᱮ ᱟᱛᱳ ᱚᱲᱟᱜ ᱨᱮᱱᱟᱜ ᱦᱚᱸ ᱤᱡᱽᱡᱚᱛ ᱯᱮ ᱩᱲᱟᱹᱣ ᱫᱟ᱾ ᱟᱯᱮ ᱵᱷᱤᱰᱤᱭᱳ ᱯᱮ ᱧᱮᱞ ᱫᱟᱲᱮᱭᱟᱜ ᱠᱟᱱᱟ ᱟᱨ ᱫᱤᱥᱚᱢ ᱦᱚᱲ ᱠᱚ ᱧᱮᱞ ᱫᱟ ᱱᱤᱭᱟᱹ ᱵᱷᱤᱰᱤᱭᱳ᱾ ᱱᱩᱠᱩ ᱫᱤᱠᱩ ᱦᱚᱸᱠᱚ ᱧᱮᱞ ᱫᱟ ᱵᱚᱞᱮ ᱱᱩᱠᱩᱣᱟᱜ ᱨᱮ ᱱᱤᱝᱠᱟ ᱦᱩᱭᱩᱜ ᱠᱟᱱᱟ, ᱵᱚᱞᱮ ᱩᱱᱟᱹᱜ ᱫᱤᱠᱩᱣᱟᱜ ᱨᱮ ᱵᱟᱹᱧ ᱧᱮᱞ ᱫᱟ ᱡᱮ ᱵᱷᱤᱰᱤᱭᱳ ᱦᱤᱡᱩᱜ ᱠᱟᱱᱟ᱾ ᱩᱱᱠᱩ ᱫᱤᱠᱩ ᱦᱚᱸᱠᱚ ᱵᱟᱹᱲᱤᱡ ᱠᱚ ᱠᱟᱹᱢᱤᱭᱮᱫ ᱠᱟᱱ ᱜᱮᱭᱟ, ᱞᱮᱠᱤᱱ ᱚᱱᱠᱟ ᱵᱷᱤᱰᱤᱭᱳ ᱵᱟᱠᱚ ᱵᱮᱱᱟᱣ ᱫᱟ ᱥᱮ ᱚᱱᱠᱟ ᱵᱟᱠᱚ ᱛᱚᱞᱮᱫ ᱠᱚᱣᱟ᱾ ᱟᱵᱚ ᱦᱚᱲ ᱜᱮ ᱪᱮᱫᱟᱜ ᱩᱱᱟᱹᱜ ᱢᱮᱱᱟᱜᱼᱟ? ᱞᱮᱠᱤᱱ ᱱᱤᱭᱟᱹ ᱪᱟᱵᱟᱭ ᱞᱟᱹᱜᱤᱫ ᱛᱮ ᱟᱵᱚ ᱱᱟᱥᱮᱭᱟᱜ ᱦᱚᱸᱵᱚᱱ ᱜᱩᱱᱟᱹᱱᱚᱜ ᱠᱟᱱᱟ᱾ ᱵᱟᱝ ᱫᱚ ᱠᱩᱲᱤ ᱜᱩᱱᱟᱹᱱᱚᱜᱼᱟ, ᱵᱟᱝ ᱫᱚ ᱠᱚᱲᱟᱭ ᱜᱩᱱᱟᱹᱱᱚᱜᱼᱟ, ᱵᱟᱝ ᱫᱚ ᱟᱭᱳ ᱵᱟᱵᱟ ᱠᱚ ᱜᱩᱱᱟᱹᱱᱚᱜᱼᱟ, ᱵᱟᱝ ᱫᱚ ᱢᱟᱹᱡᱷᱤ ᱯᱟᱨᱜᱟᱱᱟ ᱠᱚ ᱜᱩᱱᱟᱹᱱᱚᱜᱼᱟ᱾ ᱚᱠᱚᱭ ᱦᱚᱸ ᱵᱟᱠᱚ ᱜᱩᱱᱟᱹᱱᱚᱜ ᱠᱟᱱᱟ᱾ ᱪᱮᱫ ᱠᱟᱛᱮ ᱱᱤᱭᱟᱹ ᱵᱚᱱᱫᱚᱜᱼᱟ, ᱪᱮᱫ ᱠᱟᱛᱮ ᱪᱤᱠᱟᱹᱜᱼᱟ, ᱪᱮᱫ ᱦᱚᱸ ᱵᱟᱝ᱾ ᱠᱷᱟᱹᱞᱤ ᱪᱮᱫ ᱤᱧ ᱢᱮᱱᱟ ᱵᱚᱭᱦᱟ, ᱟᱯᱮ ᱡᱚᱛᱚ ᱯᱮ ᱥᱚᱢᱟᱡᱽᱫᱟᱨ ᱜᱮᱭᱟ, ᱱᱟᱥᱮ ᱫᱤᱥᱚᱢ ᱫᱩᱱᱤᱭᱟᱹ ᱵᱚᱫᱚᱞ ᱪᱟᱞᱟᱜ ᱠᱟᱱᱟ, ᱚᱱᱠᱟ ᱥᱳᱪ ᱱᱟᱥᱮ ᱵᱚᱫᱚᱞ ᱛᱟᱵᱚᱱ ᱯᱮ᱾ ᱟᱨ ᱪᱮᱫ ᱤᱧ ᱢᱮᱱᱟ, ᱱᱤᱭᱟᱹ ᱵᱷᱤᱰᱤᱭᱳ ᱵᱮᱱᱟᱣ ᱫᱚ ᱱᱟᱥᱮᱭᱟᱜ ᱟᱵᱚᱣᱟᱜ ᱥᱚᱢᱟᱡᱽ ᱜᱮ ᱵᱟᱹᱲᱤᱡ ᱫᱟ᱾ ᱚᱠᱚᱭ ᱦᱚᱸ ᱵᱟᱭ ᱵᱩᱡᱷᱟᱹᱣ ᱫᱟ ᱵᱚᱞᱮ ᱠᱷᱟᱹᱞᱤ ᱵᱷᱤᱰᱤᱭᱳ ᱵᱮᱱᱟᱣ, ᱵᱮᱱᱟᱣ, ᱵᱮᱱᱟᱣ ᱠᱟᱛᱮ ᱟᱨ ᱵᱷᱤᱰᱤᱭᱳ ᱤᱭᱩᱴᱩᱵᱽ ᱨᱮ, ᱯᱷᱮᱥᱵᱩᱠ ᱨᱮ ᱟᱯᱞᱳᱰ ᱯᱮ ᱵᱚᱥ᱾ ᱟᱨ ᱚᱱᱟ ᱵᱷᱤᱰᱤᱭᱳ ᱨᱮᱠᱚ ᱧᱮᱞ, ᱩᱭ ᱚᱱᱠᱟ ᱠᱚ ᱨᱚᱲ ᱫᱟ ᱪᱮᱫ ᱵᱚᱞᱮ, ᱩᱭ ᱧᱮᱞᱮ ᱯᱮ ᱫᱤᱠᱩ ᱥᱮ ᱫᱤᱠᱩ ᱢᱩᱥᱞᱟᱹ ᱥᱮ ᱦᱚᱲ ᱠᱩᱲᱤ, ᱢᱟ ᱧᱮᱞᱮ ᱯᱮ ᱫᱤᱥᱚᱢ ᱨᱮᱱ ᱦᱚᱲ, ᱚᱱᱠᱟ ᱠᱚ ᱨᱚᱲ ᱠᱟᱛᱮ ᱵᱮᱱᱟᱣ ᱠᱟᱛᱮ ᱟᱯᱞᱳᱰ ᱠᱟᱜ ᱠᱟᱱᱟ᱾ ᱱᱤᱭᱟᱹ ᱵᱟᱨ ᱵᱟᱨ ᱜᱤᱧ ᱨᱚᱲᱟ ᱵᱚᱞᱮ ᱟᱯᱮᱭᱟᱜ ᱤᱡᱽᱡᱚᱛ ᱟᱯᱮ ᱠᱷᱩᱫ ᱛᱮᱯᱮ ᱩᱲᱟᱹᱣ ᱫᱟ, ᱟᱯᱮ ᱟᱛᱳ ᱨᱮᱱᱟᱜ ᱤᱡᱽᱡᱚᱛ ᱠᱷᱩᱫ ᱛᱮᱯᱮ ᱩᱲᱟᱹᱣ ᱫᱟ᱾ ᱟᱨ ᱚᱱᱠᱟ ᱚᱱᱟ ᱫᱚ ᱪᱮᱫ ᱠᱟᱱᱟ, ᱫᱤᱠᱩ ᱦᱚᱸ ᱯᱩᱥᱤ ᱦᱚᱸᱠᱚ ᱟᱵᱚ ᱧᱮᱞᱮᱫ ᱵᱚᱱᱟ ᱠᱚ, ᱟᱵᱚ ᱠᱚ ᱟᱵᱚᱣᱟᱜ ᱥᱳᱪ ᱜᱩᱱᱟᱹᱱ ᱠᱚ ᱧᱮᱞᱮᱫ ᱛᱟᱵᱚᱱᱟ᱾ ᱱᱟᱥᱮᱭᱟᱜ ᱦᱩᱫᱤᱥ ᱵᱚᱫᱚᱞ ᱛᱟᱯᱮ, ᱱᱟᱥᱮᱭᱟᱜ ᱜᱩᱱᱟᱹᱱ ᱵᱚᱫᱚᱞ ᱛᱟᱯᱮ᱾ ᱟᱵᱚ ᱦᱚᱲ ᱵᱟᱝ, ᱡᱟᱱᱟᱢ ᱠᱟᱛᱮᱱ 16 ᱢᱟᱹᱦᱱᱟᱹ ᱵᱟᱫ ᱟᱵᱚ ᱪᱮᱪᱮᱫ ᱵᱚᱱ ᱮᱦᱚᱵᱚᱜ ᱠᱟᱱᱟ᱾ ᱪᱮᱫ ᱛᱮ, ᱪᱮᱫ ᱛᱮ, ᱪᱮᱫ ᱛᱮ, ᱪᱮᱫ ᱛᱮ 10, 11, 12 ᱥᱟᱞ ᱦᱟᱹᱵᱤᱡ ᱵᱚᱱ ᱵᱩᱡᱷᱟᱹᱣ ᱫᱟ ᱥᱮ ᱵᱚᱱ ᱪᱮᱫ ᱫᱟ, ᱤᱥᱠᱮ ᱵᱟᱫ ᱟᱜᱮ ᱫᱤᱱ ᱵᱟᱵᱚᱱ ᱪᱮᱫ ᱫᱟ, ᱦᱟᱱᱛᱮ 10, 12 ᱥᱟᱞ ᱠᱷᱚᱱ ᱦᱟᱱᱛᱮ ᱵᱟᱵᱚᱱ ᱪᱮᱫ ᱫᱟᱲᱮᱭᱟᱜ ᱠᱟᱱᱟ᱾ ᱪᱮᱫᱟᱜ ᱩᱱ ᱡᱚᱠᱷᱮᱡ ᱠᱩᱲᱤ ᱠᱚᱲᱟ ᱪᱟᱠᱠᱟᱨ ᱵᱚᱱ ᱯᱷᱟᱥᱟᱜ ᱠᱟᱱᱟ? ᱠᱩᱲᱤ ᱪᱟᱠᱠᱟᱨ ᱵᱚᱱ ᱯᱷᱟᱥᱟᱜ ᱠᱟᱱᱟ, ᱠᱚᱲᱟ ᱪᱟᱠᱠᱟᱨ ᱵᱚᱱ ᱯᱷᱟᱥᱟᱜ ᱠᱟᱱᱟ᱾ ᱚᱱᱟᱛᱮ ᱟᱜᱮ ᱡᱟᱦᱟᱱᱟᱜ ᱪᱮᱪᱮᱫ ᱨᱮᱱᱟᱜ ᱵᱟᱵᱚᱱ ᱠᱳᱥᱤᱥ ᱫᱟᱲᱮᱭᱟᱜ ᱠᱟᱱᱟ᱾ ᱥᱚᱢᱟᱡᱽ ᱪᱮᱫ ᱞᱮᱠᱟᱛᱮ ᱵᱟᱧᱪᱟᱜ ᱛᱟᱵᱚᱱᱟ, ᱥᱚᱢᱟᱡᱽ ᱪᱮᱫ ᱞᱮᱠᱟᱛᱮ ᱵᱟᱲᱦᱟᱜ ᱛᱟᱵᱚᱱᱟ? ᱠᱩᱪ ᱟᱵᱚ ᱥᱟᱢᱟᱡᱤᱠ ᱠᱟᱨᱭᱚᱠᱚᱨᱛᱟ ᱦᱮᱱᱟᱜ ᱠᱚᱣᱟ, ᱨᱚᱲᱮᱫ ᱠᱟᱱ ᱜᱮᱭᱟ, ᱞᱮᱠᱤᱱ ᱚᱱᱟ ᱩᱱᱠᱩ ᱠᱚᱣᱟᱜ ᱠᱟᱛᱷᱟ ᱵᱟᱵᱚᱱ ᱟᱸᱡᱚᱢ ᱮᱫᱟ ᱥᱮ ᱠᱟᱛᱷᱟ ᱵᱟᱵᱚᱱ ᱫᱚᱦᱚᱭᱮᱫᱟ᱾ ᱪᱮᱫᱟᱜ ᱟᱵᱚ ᱢᱟᱥᱛᱤ ᱨᱮᱵᱚᱱ ᱛᱟᱦᱮᱱᱟ ᱛᱚ ᱦᱟᱨᱮᱠ? ᱞᱮᱠᱤᱱ ᱱᱤᱭᱟᱹ ᱠᱚ ᱠᱟᱛᱷᱟ ᱵᱚᱭᱦᱟ, ᱟᱵᱚ ᱵᱤᱪᱟᱹᱨ ᱦᱳᱱᱟ ᱪᱟᱦᱤᱭᱮ, ᱥᱳᱪᱟᱹᱣ ᱦᱳᱱᱟ ᱪᱟᱦᱤᱭᱮ᱾ ᱞᱮᱠᱤᱱ ᱱᱤᱭᱟᱹ ᱠᱚ ᱚᱠᱚᱭ ᱦᱚᱸ ᱵᱟᱯᱮ ᱠᱟᱹᱢᱤᱭᱮᱫ ᱛᱟᱵᱚᱱᱟ, ᱵᱟᱵᱚᱱ ᱠᱟᱹᱢᱤᱭᱮᱫᱟ ᱟᱵᱚ ᱦᱚᱸ, ᱵᱟᱝ ᱫᱚᱵᱚᱱ ᱦᱩᱫᱤᱥᱚᱜ ᱠᱟᱱᱟ, ᱵᱟᱝ ᱫᱚᱵᱚᱱ ᱜᱩᱱᱟᱹᱱᱚᱜ ᱠᱟᱱᱟ᱾ ᱪᱮᱫᱟᱜ ᱟᱵᱚᱣᱟᱜ ᱜᱩᱱᱟᱹᱱ ᱥᱚᱠᱛᱤ ᱜᱮ ᱵᱟᱝ ᱛᱟᱦᱮᱱ ᱠᱟᱱᱟ? ᱪᱮᱫ ᱮᱢ ᱜᱩᱱᱟᱹᱱᱚᱜᱼᱟ? ᱟᱨ ᱢᱤᱫ ᱵᱟᱨ ᱤᱧ ᱞᱮᱠᱟᱱ ᱦᱚᱲ ᱠᱚ ᱜᱩᱱᱟᱹᱱᱚᱜ ᱠᱷᱟᱡ ᱩᱱᱤᱭᱟᱜ ᱠᱟᱛᱷᱟ ᱵᱟᱵᱚᱱ ᱟᱸᱡᱚᱢᱟ᱾ ᱩᱱᱤ ᱢᱮᱛᱟᱭᱟ ᱵᱚᱞᱮ, "ᱟᱢ ᱠᱷᱚᱡᱟᱜ ᱫᱚ ᱤᱧ ᱵᱟᱲᱟᱭᱟ, ᱟᱢ ᱵᱟᱲᱟᱭᱟ, ᱤᱧ ᱠᱷᱚᱡᱟᱜ ᱫᱚ ᱟᱢ ᱵᱟᱲᱟᱭᱟ", ᱚᱱᱠᱟ ᱵᱚᱱ ᱢᱮᱛᱟᱭᱟ᱾ ᱚᱱᱟ ᱫᱚ ᱵᱟᱝ ᱵᱚᱭᱦᱟ, ᱡᱟᱦᱟᱸ ᱵᱟᱠᱚ ᱢᱮᱱ ᱠᱟᱫᱟ ᱵᱚᱞᱮ ᱟᱹᱰᱤ ᱨᱮᱸᱜᱮᱡ ᱱᱟᱪᱟᱨ ᱦᱚᱲ ᱴᱷᱮᱱ ᱦᱚᱸ ᱜᱩᱱ ᱛᱟᱦᱮᱱ ᱠᱟᱱᱟ, ᱥᱮ ᱠᱤᱥᱟᱹᱬ ᱚᱲᱟᱜ ᱢᱮ, ᱠᱤᱥᱟᱹᱬ ᱦᱚᱲ ᱨᱮᱦᱚᱸ ᱜᱩᱱ ᱛᱟᱦᱮᱱ ᱠᱟᱱ ᱜᱮᱭᱟ᱾ ᱟᱫᱚ ᱨᱮᱸᱜᱮᱡ ᱱᱟᱪᱟᱨ ᱴᱷᱮᱱ ᱦᱚᱸ ᱜᱩᱱ ᱛᱟᱦᱮᱱ ᱠᱟᱱ ᱜᱮᱭᱟ, ᱠᱩᱪ ᱱᱟ ᱠᱩᱪ ᱢᱟᱱᱮ ᱠᱟᱛᱷᱟ ᱛᱟᱦᱮᱱ ᱠᱟᱱ ᱜᱮᱭᱟ᱾ ᱱᱟᱥᱮ ᱱᱟᱥᱮ ᱠᱟᱛᱷᱟ ᱵᱚᱱ ᱪᱩᱱᱟᱹᱣ ᱠᱟᱛᱮ ᱟᱜᱮ ᱵᱚᱱ ᱵᱟᱲᱦᱟᱣᱟ᱾ ᱟᱫᱚ ᱱᱤᱭᱟᱹ ᱠᱚ ᱠᱟᱛᱷᱟ ᱠᱟᱱᱟ ᱟᱵᱚ, ᱵᱚᱞᱮ ᱥᱟᱹᱦᱤ ᱥᱳᱪ ᱟᱨ ᱥᱟᱹᱦᱤ ᱦᱩᱫᱤᱥ ᱵᱟᱹᱱᱩᱜ ᱛᱟᱵᱚᱱᱟ᱾ ᱫᱤᱠᱩ ᱯᱩᱥᱤ ᱴᱷᱮᱱ ᱩᱱᱟᱹᱜ ᱵᱟᱹᱲᱤᱡ ᱵᱟᱹᱲᱤᱡ ᱠᱚ ᱠᱟᱹᱢᱤᱭᱮᱫᱟ, ᱞᱮᱠᱤᱱ ᱚᱱᱠᱟ ᱵᱟᱠᱚ ᱵᱷᱟᱭᱨᱟᱞᱮᱫ ᱛᱟᱠᱚᱣᱟ ᱤᱭᱩᱴᱩᱵᱽ ᱨᱮ᱾ ᱞᱮᱠᱤᱱ ᱟᱵᱚ ᱫᱮ ᱢᱟᱹᱨᱤᱭᱟᱹ ᱠᱚ ᱮᱱᱛᱮᱫ, ᱠᱩᱲᱤ ᱠᱚᱲᱟ ᱠᱚ ᱵᱟᱹᱲᱤᱡ ᱮᱫ ᱠᱟᱱ ᱜᱮ, ᱟᱨ ᱟᱵᱚ ᱦᱚᱸ ᱚᱱᱠᱟᱱ ᱞᱮᱞᱦᱟ ᱦᱮᱱᱟᱜ ᱵᱚᱱᱟ ᱡᱮ ᱵᱚᱞᱮ ᱵᱷᱤᱰᱤᱭᱳ ᱵᱮᱱᱟᱣ ᱠᱟᱛᱮᱫ ᱟᱨ ᱩᱱᱠᱩ ᱠᱩᱲᱤ ᱠᱚᱲᱟᱣᱟᱜ ᱟᱯᱞᱳᱰ ᱢᱮ ᱤᱭᱩᱴᱩᱵᱽ ᱨᱮ᱾ ᱵᱚᱭᱦᱟ, ᱡᱟᱦᱟᱸ ᱛᱤᱱᱟᱹᱜ ᱵᱟᱨ ᱵᱟᱨ ᱤᱧ ᱨᱚᱲᱟ, ᱡᱟᱦᱟᱸ ᱛᱤᱱᱟᱹᱜ ᱟᱯᱮ ᱵᱷᱤᱰᱤᱭᱳ ᱯᱮ ᱵᱮᱱᱟᱣᱮᱫ ᱠᱟᱱ, ᱵᱟᱠᱚ ᱥᱩᱫᱷᱨᱟᱹᱜᱼᱟ ᱠᱩᱲᱤ ᱠᱚᱲᱟ ᱫᱚ᱾ ᱞᱮᱠᱤᱱ ᱚᱱᱟ ᱨᱮ ᱟᱢ ᱱᱤᱭᱚᱢ ᱫᱚᱦᱚ ᱞᱮᱠᱷᱟᱡ, ᱱᱤᱭᱚᱢ ᱵᱮᱱᱟᱣ ᱞᱮᱠᱷᱟᱡ, ᱠᱩᱪ ᱦᱚᱲ ᱠᱚ ᱵᱩᱡᱷᱟᱹᱣᱟ, ᱠᱚ ᱥᱩᱡᱷᱟᱹᱣᱟ᱾ ᱞᱮᱠᱤᱱ ᱚᱱᱠᱟ ᱱᱤᱭᱚᱢ ᱵᱟᱯᱮ ᱫᱚᱦᱚᱭᱮᱫᱟ᱾ ᱢᱟ ᱛᱚᱵᱮ ᱤᱧ ᱢᱤᱫᱴᱮᱱ ᱞᱤᱝᱠ ᱢᱮᱱᱟᱜᱼᱟ, ᱱᱤᱭᱚᱢ ᱵᱷᱤᱰᱤᱭᱳᱧ ᱵᱮᱱᱟᱣ ᱠᱟᱫᱟ, ᱰᱤᱥᱠᱨᱤᱯᱥᱚᱱ ᱨᱮ ᱢᱮᱱᱟᱜᱼᱟ ᱚᱱᱟ ᱞᱤᱝᱠ, ᱚᱱᱟ ᱪᱟᱞᱟᱣ ᱠᱟᱛᱮ ᱧᱮᱞ ᱯᱮ᱾ ᱟᱨ ᱚᱱᱟ ᱡᱚ ᱱᱤᱭᱚᱢ ᱢᱮᱱᱟᱜ, ᱟᱨ ᱚᱱᱟ ᱥᱟᱹᱦᱤ ᱜᱮᱭᱟ ᱥᱮᱧ ᱨᱚᱲ ᱠᱟᱜ ᱥᱮ ᱜᱟᱞᱟᱛ, ᱚᱱᱟ ᱠᱚᱢᱮᱱᱴ ᱵᱚᱠᱥ ᱨᱮ ᱡᱟᱹᱨᱩᱲ ᱯᱮ ᱞᱟᱹᱭ ᱫᱟᱲᱮᱭᱟᱹᱧᱟ᱾ ᱢᱟ ᱛᱚᱵᱮ ᱥᱟᱱᱟᱢ ᱠᱚ ᱤᱧ ᱛᱚᱨᱚᱯ ᱡᱚᱦᱟᱨ᱾